ᱡᱚᱦᱟᱨ ᱫᱤᱥᱚᱢ ᱯᱮᱲᱟ ᱠᱚ, ᱡᱚᱦᱟᱨ ᱡᱚᱦᱟᱨ साथियों। मैं अभी उड़ीसा में हूँ और आप देख रहे होंगे कि मेरे साथी सुशांत मार्डी। ଭଳି ଭଳି କେଭଳି ଭାବରେ ରହିଛି, କେଭଳି ଭାବରେ ଆଦିବାସୀ हाँ, ᱡᱚᱦᱟᱨ ᱡᱚᱦᱟᱨ᱾ ବସବାସ କରନ୍ତି। ᱥᱟᱱᱟᱢ ᱫᱤᱥᱚᱢ ᱯᱮᱲᱟ ᱠᱚ, ᱟᱨ ᱛᱮᱦᱮᱧ ᱯᱷᱟᱥᱴ ᱴᱟᱭᱤᱢ ᱤᱭᱩᱴᱩᱵᱽ ᱞᱟᱭᱤᱵᱷ ᱦᱩᱭᱩᱜ ᱠᱟᱱᱟ, ᱟᱨ ᱱᱩᱭ ᱥᱩᱥᱟᱱᱛᱚ ᱫᱟᱫᱟ ᱛᱟᱹᱠᱤᱱ ᱢᱮᱱᱟᱜ ᱟᱠᱟᱫ ᱠᱤᱱᱟ᱾ ᱪᱚᱞᱚ ᱧᱮᱞ ᱞᱮᱜᱮ ᱵᱚᱱ ᱪᱮᱫ ᱞᱮᱠᱟ ᱦᱩᱭᱩᱜ ᱠᱟᱱᱟ, ᱪᱮᱫ ᱞᱮᱠᱟ ᱵᱟᱝᱟ᱾ ᱡᱚᱢᱠᱟᱣ ᱠᱟᱛᱮ ᱵᱚᱱ ᱧᱮᱞ ᱞᱮᱜᱮ᱾ ᱧᱮᱞ ᱧᱚᱜ ᱞᱮᱜᱮ᱾ ᱵᱮᱠ ᱠᱮᱢᱮᱨᱟ ᱫᱚ ᱚᱠᱟ ᱞᱮᱠᱟ? ସବୁଠି ଥୋଇଛନ୍ତି। ᱱᱚᱣᱟ ᱫᱚ ᱦᱩᱭᱩᱜ ᱠᱟᱱᱟ ᱪᱤᱞᱤ ᱚᱲᱟᱜ? ᱱᱚᱣᱟ ᱫᱚ ᱦᱩᱭᱩᱜ ᱠᱟᱱᱟ ᱞᱟᱸᱡᱮ ᱥᱚᱨᱟ ᱜᱷᱚᱨᱚ᱾ ᱱᱩᱠᱩ ᱟᱹᱫᱤᱵᱟᱹᱥᱤ ᱠᱚᱫᱚ ᱚᱱᱮ ᱥᱟᱹᱲᱤᱢ ᱪᱮᱛᱟᱱ ᱠᱚᱨᱮ ᱠᱚᱦᱲᱟ ᱠᱚ ᱡᱚᱜ ᱛᱟᱠᱚᱣᱟ ᱟᱹᱰᱤ ᱥᱟᱸᱜᱮ ᱥᱟᱸᱜᱮ᱾ ᱱᱚᱰᱮ ᱛᱚ ᱟᱹᱰᱤ ᱵᱷᱤᱲ ᱜᱮᱭᱟ, ᱥᱟᱱᱟᱢ ᱫᱤᱥᱚᱢ ᱦᱚᱲ ᱠᱚ ᱦᱮᱡ ᱟᱠᱟᱱᱟ ᱧᱮᱧᱮᱞ᱾ ᱱᱚᱜᱼᱚ ᱱᱚᱝᱠᱟ ᱵᱚᱸᱜᱟ ᱵᱩᱨᱩ, ᱵᱟ, ᱱᱚᱜᱼᱚ ᱱᱚᱝᱠᱟ ᱟᱠᱚ, ᱟᱵᱚ ᱡᱟᱦᱟᱸ ᱵᱚᱱ ᱢᱮᱛᱟᱜ ᱠᱟᱱᱟ ᱱᱟᱦᱟᱜ ᱤᱭᱟᱹ ᱡᱟᱱᱛᱮ, ᱱᱚᱜᱼᱚ ᱱᱚᱝᱠᱟ ᱟᱠᱚᱣᱟᱜ ᱢᱤᱫᱴᱟᱝ ᱯᱨᱚᱛᱤᱨᱩᱯ ᱠᱚ ᱮᱢ ᱟᱠᱟᱜᱼᱟ᱾ ᱟᱨ ᱚᱱᱟ ᱠᱚᱨᱮ ᱯᱮ ᱧᱮᱞᱮᱫ ᱛᱟᱵᱚᱱᱟ, ᱚᱱᱟ ᱪᱮᱫ ᱠᱟᱱᱟ ᱚᱱᱟ ᱵᱟᱝ ᱧᱮᱞᱚᱜ ᱠᱟᱱᱟ, ᱢᱮᱱᱠᱷᱟᱱ ᱟᱠᱚᱣᱟᱜ ᱥᱴᱚᱞ ᱨᱮᱦᱚᱸ ᱟᱹᱰᱤ ᱱᱟᱯᱟᱭ ᱠᱚ ᱥᱟᱡᱟᱣ ᱟᱠᱟᱜᱼᱟ᱾ ᱴᱟᱢᱟᱠ ᱦᱚᱸ ᱧᱮᱞᱚᱜ ᱠᱟᱱᱟ ᱵᱷᱤᱛᱤᱨ ᱨᱮ, ᱟᱯᱮ ᱯᱮ ᱧᱮᱞ ᱫᱟᱲᱮᱭᱟᱜ ᱠᱟᱱ ᱛᱟᱵᱚᱱᱟ᱾ ᱟᱨ ᱟᱭᱳ ᱦᱚᱲ ᱠᱚ ᱱᱚᱜᱼᱚ ᱱᱚᱝᱠᱟ ᱠᱚ ᱜᱩᱢᱟ ᱟᱨ ᱟᱠᱚᱣᱟᱜ, ᱟᱵᱚ ᱡᱟᱦᱟᱸ ᱫᱷᱚᱨᱚᱢ ᱛᱷᱟᱱ, ᱟᱠᱚᱣᱟᱜ ᱱᱚᱜᱼᱚ ᱱᱚᱝᱠᱟ ᱡᱟᱦᱮᱨ ᱠᱚ ᱪᱮᱫ ᱠᱚ ᱦᱮᱱᱟᱜ ᱛᱟᱠᱚᱣᱟ ᱡᱟᱦᱟᱸ ᱛᱤᱱᱟᱹᱜ, ᱚᱱᱟ ᱠᱚ ᱱᱚᱜᱼᱚ ᱱᱚᱝᱠᱟ ᱠᱚ ᱥᱟᱡᱟᱣ ᱟᱠᱟᱜᱼᱟ᱾ ᱦᱚᱲ ᱠᱚ ᱟᱹᱰᱤ ᱡᱳᱨ ᱵᱷᱤᱲ ᱠᱟᱱᱟ, ᱢᱤᱢᱤᱫᱴᱟᱝ ᱥᱴᱚᱞ ᱫᱟᱬᱟᱱ ᱢᱩᱥᱠᱤᱞ ᱜᱮᱭᱟ᱾ ᱟᱨ ᱢᱤᱫ ᱫᱤᱱ ᱚᱠᱟᱨᱮ ᱦᱤᱡᱩᱜᱼᱟ, ᱮᱱ ᱦᱤᱞᱳᱜ ᱫᱚ ᱦᱮᱸ᱾ ᱫᱮᱠᱷᱟᱣ ᱦᱩᱭᱩᱜᱼᱟ ᱛᱮᱦᱮᱧ᱾ ᱟᱨ ᱱᱚᱜᱼᱚᱭ ᱧᱮᱞ ᱯᱮ, ᱱᱚᱰᱮ ᱛᱩᱢᱫᱟᱜ ᱧᱮᱞᱚᱜ ᱠᱟᱱᱟ, ᱟᱵᱚᱣᱟᱜ ᱛᱩᱢᱫᱟᱜ᱾ ᱟᱵᱚᱣᱟᱜ ᱚᱲᱟᱜ ᱠᱟᱱᱟ ᱱᱚᱣᱟ ᱫᱚ, ᱟᱵᱚ ᱥᱟᱱᱛᱟᱲ ᱦᱮᱸ᱾ ᱧᱮᱞᱚᱜ ᱠᱟᱱᱟ᱾ ᱟᱨ ᱱᱚᱣᱟ ᱫᱚ ᱟᱵᱚᱣᱟᱜ ᱠᱟᱱᱟ᱾ ᱵᱟᱵᱟ ᱦᱟᱲᱟᱢᱮ ᱥᱮᱨᱮᱧᱮᱜᱼᱟ, ᱢᱤᱫᱴᱟᱝ ᱟᱸᱡᱚᱢ ᱞᱮᱜᱮ ᱵᱚᱱ᱾ ᱵᱟᱵᱟ ᱦᱟᱲᱟᱢᱮ ᱥᱮᱨᱮᱧᱟ ᱱᱟᱦᱟᱜ᱾ ᱵᱟᱱᱟᱢ ᱵᱟᱝ ᱜᱟᱱ ᱥᱟᱹᱛᱚᱜ ᱠᱟᱱ ᱛᱟᱵᱚᱱᱟ᱾ ᱵᱟᱝ ᱜᱟᱱ ᱥᱟᱹᱛᱚᱜ ᱠᱟᱱ ᱛᱟᱵᱚᱱᱟ᱾ ᱟᱪᱪᱷᱟ, ᱵᱟᱵᱟ ᱦᱟᱲᱟᱢ, ᱚᱠᱟ ᱠᱷᱚᱱ ᱵᱤᱱ ᱦᱮᱡ ᱟᱠᱟᱱᱟ ᱟᱹᱵᱤᱱ ᱫᱚ? ᱵᱟᱹᱨᱤᱯᱟᱫᱟ ᱠᱷᱚᱱᱟᱜ᱾ ᱵᱟᱹᱨᱤᱯᱟᱫᱟ, ᱟᱵᱚ ITDA ᱵᱟ? ᱦᱳᱭ᱾ ᱟᱪᱪᱷᱟ, ᱴᱷᱤᱠ ᱜᱮᱭᱟ᱾ ᱟᱫᱚ ᱚᱲᱟᱜ ᱛᱟᱹᱵᱤᱱ ᱩᱛᱟᱹᱨ ᱫᱚ? ᱟᱞᱮ ᱦᱚᱸ ᱚᱱᱟ ᱥᱩᱨ ᱨᱮᱱ ᱜᱮᱛᱚ ᱦᱟᱸᱜ᱾ ᱚᱲᱟᱜ ᱛᱟᱹᱞᱤᱧ ᱫᱚ ᱰᱟᱠᱚᱭ᱾ ᱰᱟᱠᱚᱭ ᱵᱟ? ᱰᱟᱠᱚᱭ, ᱵᱳᱰ ᱰᱟᱠᱚᱭ᱾ ᱟᱪᱪᱷᱟ, ᱟᱪᱪᱷᱟ᱾ ᱟᱪᱪᱷᱟ, ᱥᱟᱞᱦᱟ ᱵᱤᱱ ᱪᱤᱱᱦᱟᱹᱣ ᱜᱮᱭᱟ? ᱦᱳᱭ᱾ ᱦᱮᱸ, ᱩᱱᱤ ᱫᱚ ᱢᱟᱢᱚ ᱦᱚᱲ ᱠᱟᱱᱟᱭ ᱟᱹᱞᱤᱧ᱾ ᱮᱱᱠᱷᱟᱱ ᱥᱟᱹᱜᱟᱹᱭ ᱛᱟᱵᱚᱱ ᱪᱮᱫ ᱞᱮᱠᱟ ᱦᱟᱸᱜ ᱚᱱᱟ? ᱩᱱᱤ ᱢᱟ ᱟᱹᱞᱤᱧ ᱜᱮ ᱢᱟᱢᱚ᱾ ᱟᱪᱪᱷᱟ, ᱛᱟᱦᱚᱞᱮ ᱜᱚᱲᱚᱢ ᱦᱟᱲᱟᱢ ᱵᱤᱱ ᱦᱩᱭᱩᱜᱼᱟ᱾ ᱟᱹᱰᱤ ᱱᱟᱯᱟᱭ ᱥᱟᱹᱜᱟᱹᱭ ᱟᱫᱚ᱾ ᱟᱹᱰᱤ ᱱᱟᱯᱟᱭ ᱥᱟᱹᱜᱟᱹᱭ᱾ ᱡᱟᱭᱦᱳᱠ, ᱦᱮᱡ ᱟᱠᱟᱱᱟ ᱵᱚᱱ᱾ ᱮᱱᱠᱷᱟᱱ ᱛᱤᱱᱟᱹᱜ ᱦᱚᱲ ᱯᱮ ᱦᱮᱡ ᱟᱠᱟᱱ ᱛᱟᱵᱚᱱᱟ? ᱰᱷᱮᱨ ᱜᱮᱞᱮ ᱦᱮᱡ ᱞᱮᱱᱟ, ᱛᱟᱨᱯᱚᱨᱮ ᱩᱱᱠᱩ ᱫᱚᱠᱚ ᱨᱩᱣᱟᱹᱲ ᱮᱱᱟ, ᱠᱩᱲᱤ ᱠᱚ, ᱠᱚᱲᱟ ᱠᱚᱠᱚ ᱦᱮᱡ ᱮᱱᱟ᱾ ᱟᱪᱪᱷᱟ, ᱟᱪᱪᱷᱟ, ᱟᱪᱪᱷᱟ᱾ ᱱᱚᱣᱟ ᱡᱮᱨᱮᱲ ᱯᱚᱛᱟᱣ ᱠᱚ ᱦᱩᱭᱮᱱ ᱠᱷᱟᱱ ᱟᱫᱚ ᱠᱚ ᱨᱩᱣᱟᱹᱲ ᱟᱠᱟᱱᱟ᱾ ᱟᱨ ᱛᱤᱱᱟᱹᱜ ᱦᱚᱲ ᱢᱮᱱᱟᱜ ᱯᱮᱭᱟ ᱱᱤᱛᱚᱜ? ᱵᱟᱨ ᱦᱚᱲ ᱜᱮ᱾ ᱟᱪᱪᱷᱟ, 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 ᱟᱪᱪᱷᱟ᱾ ᱜᱚᱲᱚᱢ ᱦᱟᱲᱟᱢ, ᱟᱫᱚ ᱱᱚᱣᱟ ᱵᱮᱱᱟᱣ ᱨᱮ ᱛᱤᱱᱟᱹᱜ ᱫᱤᱱ ᱟᱯᱮ ᱱᱚᱰᱮ ᱠᱷᱚᱱ ᱞᱟᱜᱟᱣ ᱠᱟᱜ ᱯᱮ? ᱛᱤᱱᱟᱹᱜ ᱫᱤᱱ ᱨᱮᱯᱮ ᱦᱮᱡ ᱟᱠᱟᱱᱟ? ᱛᱤᱱᱟᱹᱜ, ᱛᱤᱥ ᱠᱷᱚᱱᱟᱜ? 7-8 ᱫᱤᱱ ᱞᱟᱜᱟᱣ ᱠᱟᱜ ᱞᱮᱭᱟ᱾ 8 ᱫᱤᱱ ᱵᱟᱝ? ᱟᱪᱪᱷᱟ, ᱚᱱᱟ ᱫᱚ ᱡᱚᱛᱚ ᱵᱚᱦᱚᱱᱮᱜᱼᱟ ᱱᱟᱦᱟᱜ ᱥᱚᱨᱠᱟᱨ ᱜᱮ ᱱᱟᱦᱟᱜ? ᱦᱚᱸ᱾ ᱟᱪᱪᱷᱟ, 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 ᱟᱹᱰᱤ ᱱᱟᱯᱟᱭ ᱠᱟᱛᱷᱟ᱾ ᱟᱨ ᱪᱮᱫ ᱞᱮᱠᱟ ᱡᱚᱢ ᱨᱮᱱᱟᱜ ᱥᱩᱵᱤᱫᱷᱟ ᱠᱚ ᱴᱷᱤᱠ ᱜᱮᱭᱟ ᱛᱚ? ᱡᱚᱢ ᱠᱚᱫᱚ ᱴᱷᱤᱠ ᱜᱮᱭᱟ᱾ ᱴᱷᱤᱠ ᱜᱮᱭᱟ᱾ ᱟᱨ ᱡᱟᱦᱟᱱᱟᱜ ᱠᱚ? ᱦᱚᱸ, ᱴᱷᱤᱠ ᱜᱮᱭᱟ, ᱛᱩᱯᱩᱱ ᱠᱚ ᱜᱚᱴᱟ ᱵᱟᱛᱷᱨᱩᱢ ᱢᱮᱱᱟᱜ ᱟᱠᱟᱫᱟ᱾ ᱟᱨ ᱵᱟᱥᱟ ᱫᱚ ᱱᱚᱰᱮ ᱜᱮ ᱥᱮ? ᱩᱱ ᱫᱤᱱ ᱫᱚ ᱦᱟᱸᱰᱮ ᱱᱟᱰᱮ ᱞᱮ ᱵᱟᱥᱟᱜ ᱛᱟᱦᱮᱸᱫ, ᱚᱱᱛᱮ ᱨᱮᱜᱮ ᱞᱮ ᱪᱚᱸᱫᱟᱭᱟ, ᱚᱱᱛᱮ ᱨᱮᱜᱮ᱾ ᱟᱪᱪᱷᱟ᱾ ᱟᱨ ᱱᱚᱰᱮ ᱢᱟ ᱵᱟᱞᱮ ᱦᱩᱭ ᱠᱟᱱᱟ᱾ ᱟᱫᱚ ᱱᱮᱛᱟᱨ ᱦᱩᱭᱮᱱ ᱠᱷᱟᱱ ᱫᱚ ᱩᱱᱠᱩ ᱦᱟᱱᱛᱮ ᱠᱚ ᱪᱟᱞᱟᱣᱮᱱᱟ, ᱟᱹᱞᱤᱧ ᱱᱚᱰᱮ ᱠᱚ ᱵᱷᱮᱡᱟ ᱠᱟᱜ ᱞᱤᱧᱟ᱾ ᱱᱚᱰᱮ ᱱᱚᱣᱟ ᱦᱚᱨ ᱦᱚᱸ, ᱦᱚᱨ ᱦᱚᱸ᱾ ᱟᱪᱪᱷᱟ, ᱟᱪᱪᱷᱟ᱾ ᱟᱨ ᱱᱚᱝᱠᱟ ᱡᱟᱦᱟᱸᱭ ᱦᱤᱨᱤ ᱠᱚ ᱦᱤᱡᱩᱜ ᱠᱟᱱᱟ, ᱡᱟᱦᱟᱱᱟᱜ ᱠᱚᱠᱚ ᱠᱩᱠᱞᱤᱭᱟ, ᱚᱱᱟ ᱠᱚ ᱞᱟᱹᱭ ᱟᱠᱚ ᱠᱟᱱᱟ, ᱵᱟᱝ ᱛᱮ? ᱦᱳᱭ᱾ ᱟᱵᱚᱣᱟᱜ ᱱᱚᱰᱮ ᱡᱟᱦᱟᱸ ᱛᱤᱱᱟᱹᱜ ᱜᱮ ᱥᱟᱱᱛᱟᱲᱟᱜ ᱢᱮᱱᱟᱜᱼᱟ ᱱᱟᱦᱟᱜ, ᱚᱲᱟᱜ ᱥᱟᱶᱛᱮ ᱵᱚᱸᱜᱟ ᱵᱩᱨᱩ ᱴᱷᱮᱱ ᱠᱷᱚᱱᱟᱜ, ᱜᱚᱸᱥᱟᱭ ᱴᱷᱮᱱ ᱠᱷᱚᱱ ᱮᱛᱚᱦᱚᱵ ᱠᱟᱛᱮ ᱡᱚᱛᱚ ᱨᱚᱠᱚᱢᱟᱜ ᱢᱮᱱᱟᱜᱼᱟ ᱱᱚᱰᱮ ᱱᱟᱦᱟᱜ᱾ ᱦᱳᱭ᱾ ᱟᱪᱪᱷᱟ, ᱟᱪᱪᱷᱟ᱾ ᱢᱟᱱᱮ ᱟᱵᱚᱣᱟᱜ ᱡᱟᱦᱟᱸ ᱰᱷᱤᱝᱠᱤ ᱢᱮᱞᱟ ᱠᱚ ᱠᱤ ᱜᱟᱹᱭ ᱜᱚᱲᱟ ᱠᱚ ᱠᱤ ᱫᱟᱠᱟ ᱚᱲᱟᱜ ᱠᱚ, ᱵᱚᱸᱜᱟ ᱵᱩᱨᱩ ᱚᱲᱟᱜ ᱠᱚ ᱱᱟᱦᱟᱜ᱾ ᱟᱪᱪᱷᱟ᱾ ᱡᱚᱛᱚᱣᱟᱜ ᱢᱮᱱᱟᱜᱼᱟ ᱱᱟᱦᱟᱜ᱾ ᱟᱹᱰᱤ ᱱᱟᱯᱟᱭ᱾ ᱛᱟᱦᱚᱞᱮ ᱱᱚᱝᱠᱟ ᱜᱮ᱾ ᱟᱹᱰᱤ ᱟᱹᱰᱤ ᱥᱟᱨᱦᱟᱣ ᱜᱚᱲᱚᱢ ᱦᱟᱲᱟᱢ, ᱡᱟᱦᱟᱸ ᱧᱟᱯᱟᱢ᱾ ᱟᱹᱞᱤᱧ ᱫᱚ ᱚᱲᱟᱜ ᱛᱟᱹᱞᱤᱧ ᱫᱚ ᱜᱚᱦᱟᱲᱠᱟᱴᱟ᱾ ᱦᱟᱱᱟ ᱜᱚᱦᱟᱲᱠᱟᱴᱟ᱾ ᱪᱟᱸᱫᱚ, ᱪᱟᱸᱫᱚ᱾ ᱪᱟᱸᱫᱚ ᱜᱚᱦᱟᱲᱠᱟᱴᱟ᱾ ᱦᱮᱸ᱾ ᱜᱚᱦᱟᱲᱠᱟᱴᱟ, ᱥᱩᱱᱫᱚᱨ ᱦᱟᱲᱟᱢ ᱵᱤᱱ ᱴᱷᱤᱠᱟᱹᱭ ᱜᱮᱭᱟ, ᱚᱱᱟ ᱵᱮᱛᱱᱟ ᱨᱤᱱᱤᱡ? ᱦᱳᱭ᱾ ᱮᱱᱠᱷᱟᱱ ᱩᱱᱤ ᱫᱚ ᱢᱟᱢᱚ ᱦᱟᱲᱟᱢ ᱠᱟᱱᱟᱭ᱾ ᱥᱩᱱᱫᱚᱨ ᱦᱟᱲᱟᱢ ᱫᱚ? ᱦᱮᱸ᱾ ᱦᱳᱭ, ᱦᱳᱭ, ᱚᱱᱟ ᱛᱮ ᱱᱟᱜ ᱥᱟᱞᱦᱟ ᱫᱚᱯᱮ ᱢᱟᱢᱟᱭᱟ᱾ ᱦᱮᱸ, ᱦᱮᱸ, ᱦᱮᱸ᱾ ᱡᱟᱨᱢᱟᱱ ᱠᱚ᱾ ᱡᱟᱨᱢᱟᱱ ᱠᱚ, ᱰᱟᱠᱛᱚᱨ ᱠᱚ ᱟᱨ ᱞᱟᱞ ᱠᱚ᱾ ᱦᱳᱭ᱾ ᱟᱪᱪᱷᱟ, ᱴᱷᱤᱠ ᱜᱮᱭᱟ ᱜᱚᱲᱚᱢ ᱦᱟᱲᱟᱢ, ᱢᱟ ᱤᱱᱠᱟᱹ ᱜᱮ᱾ ᱦᱚᱸ, ᱦᱚᱸ᱾ ᱟᱨᱦᱚᱸ ᱧᱟᱯᱟᱢ ᱱᱟᱜ ᱱᱚᱝᱠᱟ ᱜᱮ᱾ ᱡᱟᱦᱟᱸᱭ ᱦᱳᱥᱴᱮᱞ ᱠᱚᱞᱮ ᱫᱟᱬᱟᱱ ᱠᱟᱱᱟ, ᱱᱚᱰᱮ ᱟᱹᱛᱩ ᱫᱤᱥᱚᱢ ᱨᱮᱱ ᱦᱚᱲ ᱧᱟᱯᱟᱢ ᱠᱟᱛᱮ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱱᱤᱛᱚᱜ ᱫᱚᱵᱚᱱ ᱥᱮᱴᱮᱨ ᱟᱠᱟᱱᱟ, ᱱᱚᱣᱟ ᱫᱚ ᱦᱩᱭᱩᱜ ᱠᱟᱱᱟ ᱪᱤᱞᱤ ᱟᱹᱫᱤᱵᱟᱹᱥᱤᱭᱟᱜ ᱱᱚᱣᱟ ᱫᱚ? ᱚᱞ ᱟᱹᱣᱨᱤ ᱧᱮᱞ ᱧᱟᱢᱚᱜᱼᱟ ᱱᱟᱦᱟᱜ᱾ ᱟᱹᱣᱨᱤ ᱧᱮᱞᱚᱜᱼᱟ᱾ ᱠᱟᱭᱨᱟ ᱠᱚ ᱡᱚ ᱠᱟᱱᱟ, ᱡᱟᱦᱳ ᱟᱠᱚ ᱵᱚᱸᱜᱟ ᱵᱩᱨᱩ, ᱵᱚᱸᱜᱟ ᱛᱷᱟᱱ ᱠᱚ ᱟᱹᱰᱤ ᱱᱟᱯᱟᱭ ᱵᱤᱫᱩ ᱪᱚᱨᱚᱠ᱾ ᱪᱟᱸᱫᱟᱱ ᱵᱚᱸᱜᱟ ᱞᱮᱠᱟ ᱱᱟᱦᱟᱜ ᱴᱤᱠᱞᱤ ᱛᱟᱠᱚ᱾ ᱦᱳᱭ, ᱱᱚᱣᱟ ᱯᱮ ᱧᱮᱞᱮᱜᱼᱟ, ᱱᱚᱣᱟ ᱫᱚ ᱵᱤᱫᱩᱣᱟᱜ ᱪᱤᱱᱦᱟᱹ ᱠᱟᱱᱟ᱾ ᱟᱨ ᱟᱠᱚ ᱱᱟᱦᱟᱜ ᱚᱠᱟ ᱨᱩᱯ ᱛᱮ ᱚᱱᱟ ᱱᱚᱣᱟ ᱜᱚᱥᱟᱬᱤ ᱞᱮᱠᱟᱱᱟᱜ᱾ ᱜᱚᱥᱟᱬᱮ ᱛᱷᱟᱱ ᱨᱮ ᱟᱵᱚ ᱡᱟᱦᱟᱸ ᱠᱷᱩᱱᱴᱤ ᱵᱚᱱ ᱵᱤᱫ ᱠᱟᱜᱼᱟ, ᱟᱠᱚᱣᱟᱜ ᱚᱱᱠᱟ ᱢᱮᱱᱟᱜ ᱟᱠᱟᱫ᱾ ᱫᱷᱚᱨᱚᱱᱤ ᱠᱷᱩᱱᱤᱛ ᱠᱚ ᱚᱞ ᱟᱠᱟᱜᱼᱟ᱾ ᱦᱮᱸ, ᱦᱮᱸ, ᱱᱚᱰᱮ ᱫᱚ ᱟᱠᱚᱨᱮᱱ ᱪᱮᱫ ᱞᱮᱠᱟ ᱱᱟᱦᱟᱜ᱾ ᱟᱹᱰᱤ ᱟᱭᱢᱟ ᱫᱟᱨᱮ ᱠᱟᱱᱟ, ᱵᱮᱸᱜᱟᱲ ᱠᱚᱠᱚ ᱨᱚᱦᱚᱭ ᱟᱠᱟᱜᱼᱟ, ᱟᱨ ᱠᱟᱭᱨᱟ ᱫᱟᱨᱮ ᱠᱚ ᱟᱨ ᱥᱟᱹᱜᱩᱣᱟᱹᱱ ᱫᱟᱨᱮ ᱠᱚ᱾ ᱟᱨ ᱚᱱᱟ ᱦᱚᱨᱚ ᱞᱟᱹᱜᱤᱫ ᱛᱮ ᱚᱱᱮ ᱵᱩᱨᱩ ᱫᱤᱥᱚᱢ ᱦᱚᱲ ᱡᱟᱦᱟᱸ ᱞᱮᱠᱟ ᱤᱭᱟᱹ ᱦᱟᱹᱛᱤ ᱵᱚᱛᱚᱨ ᱛᱮ, ᱦᱟᱹᱛᱤ ᱵᱚᱛᱚᱨ ᱛᱮ ᱡᱟᱦᱟᱸ ᱞᱮᱠᱟᱱᱟᱜ ᱠᱚ ᱵᱷᱟᱹᱲᱤ ᱪᱮᱛᱟᱱ ᱨᱮᱠᱚ ᱜᱤᱛᱤᱡ ᱠᱟᱜᱼᱟ ᱠᱚ ᱵᱟᱲᱜᱮ ᱠᱚ᱾ ᱚᱱᱟ ᱵᱷᱟᱹᱲᱤ ᱠᱟᱱᱟ ᱱᱟᱦᱟᱜ᱾ ᱛᱟᱯᱚᱨᱮ ᱱᱤᱭᱟᱹ ᱯᱚᱨᱮ ᱵᱚᱱ ᱪᱟᱞᱟᱜᱼᱟ, ᱪᱚᱞᱚ᱾ ᱪᱮᱫ ᱠᱚ ᱞᱟᱹᱭᱟ? ନିୟମଗିରି ଡଙ୍ଗର ଚାଷ। ᱟᱨ ᱱᱤᱛᱚᱜ ᱟᱨ ᱢᱤᱫᱴᱟᱝ ᱥᱴᱚᱞ ᱥᱮᱴᱮᱨ ᱦᱩᱭ ᱠᱟᱱᱟ᱾ ᱱᱚᱣᱟ ᱫᱚ ᱦᱩᱭᱩᱜ ᱠᱟᱱᱟ, ᱧᱮᱞ ᱫᱟᱲᱮᱭᱟᱜ ᱛᱟᱵᱚᱱᱟ ᱯᱮ, ᱦᱤᱞ ᱠᱷᱚᱲᱤᱭᱟ ᱜᱷᱚᱨᱚ, ᱠᱩᱢᱟᱠᱩᱰᱤᱭᱟ ᱱᱚᱣᱟ ᱫᱚᱠᱚ ᱢᱮᱛᱟᱜ ᱠᱟᱱ ᱛᱟᱠᱚᱣᱟ᱾ ᱡᱟᱭᱦᱳ, ᱠᱩᱸᱭ ᱨᱮ ᱫᱟᱜ ᱢᱮᱱᱟᱜ ᱜᱮᱭᱟ, ᱵᱟᱹᱞᱴᱤ ᱦᱚᱸ ᱢᱮᱱᱟᱜ ᱜᱮᱭᱟ, ᱜᱷᱟᱹᱨᱬᱤ ᱦᱚᱸ ᱢᱮᱱᱟᱜ ᱜᱮᱭᱟ, ᱛᱩᱨᱥᱤ ᱥᱟᱠᱟᱢ ᱟᱨ ᱯᱮᱸᱰᱮ, ᱛᱩᱨᱥᱤ ᱯᱮᱸᱰᱮ ᱟᱨ ᱥᱩᱞᱛᱟᱹ ᱵᱟᱹᱛᱤ ᱦᱚᱸ ᱡᱩᱞ ᱟᱠᱟᱱᱟ᱾ ᱟᱵᱚ ᱠᱷᱟᱲᱟ ᱡᱟᱦᱟᱸ ᱦᱟᱹᱠᱩ ᱠᱚᱵᱚ କୋଉ ଜିଲ୍ଲାର? ଏଇଟା ᱚᱠᱟ ଜିଲ୍ଲା ᱨᱮᱱᱟᱜ ᱠᱟᱱᱟ? କୋଉ ଜିଲ୍ଲାର ଆମେ କହିପାରିବୁନି। କୁମାକୁଡ଼ିଆ। ᱮᱱᱠᱷᱟᱱ ᱱᱚᱰᱮ ᱯᱮ ᱧᱮᱞ ᱫᱟᱲᱮᱭᱟᱜ ᱠᱟᱱᱟ, ᱦᱟᱹᱨᱠᱤᱱ ᱠᱚ ᱟᱨ ᱚᱱᱮ ᱤᱭᱟᱹ ᱥᱤᱠᱟᱹᱨ ᱢᱟᱨᱟᱲ ᱠᱚ ᱢᱮᱱᱟᱜᱼᱟ, ᱟᱹᱨᱥᱤ ᱠᱚ ᱢᱮᱱᱟᱜᱼᱟ᱾ ᱚᱲᱟᱜ ᱨᱮ᱾ ᱚᱲᱟᱜ ᱠᱟᱱᱟ, ᱚᱱᱟ ᱫᱚ ᱠᱷᱟᱲᱭᱟ ᱚᱲᱟᱜ᱾ ᱟᱪᱪᱷᱟ, ᱟᱪᱪᱷᱟ᱾ ᱚᱱᱮ ᱚᱸᱰᱮ ᱠᱚ ᱚᱞ ᱟᱠᱟᱫ ᱠᱷᱟᱲᱭᱟ ᱚᱲᱟᱜ᱾ ᱟᱪᱪᱷᱟ, ᱠᱷᱚᱲᱤᱭᱟ ᱜᱷᱚᱨᱚᱣᱟ᱾ ᱟᱨ ᱵᱟᱲᱟᱭ ᱜᱮᱭᱟ ᱯᱮ, ᱠᱷᱟᱲᱭᱟ ᱫᱚ ᱦᱟᱣ ᱠᱚ ᱠᱚᱴᱟ ᱠᱚ ᱜᱮᱭᱟ, ᱦᱟᱣ ᱦᱮᱱᱟᱜ ᱠᱚᱣᱟ ᱥᱮ ᱵᱟᱝᱟ? ᱦᱳᱭ, ᱵᱟᱵᱚᱱ ᱞᱟᱹᱭ ᱫᱟᱲᱮᱭᱟᱜ ᱠᱟᱱᱟ᱾ ᱠᱩᱞᱤ ᱠᱚᱣᱟ ᱵᱚᱱ᱾ ᱦᱮᱸ, ᱠᱩᱞᱤ ᱧᱚᱜ ᱠᱚᱣᱟ ᱵᱚᱱ᱾ ᱦᱮᱸ᱾ ᱡᱮ ᱚᱱᱮ ମାଉସୀ, କୁରକୁଟି ଅଛନ୍ ନା ନାଇଁ ଗୋ? ନାଇଁ? ହାଣ୍ଡିଆ ଚଲେଇଛ ନା ନାଇଁ? ନା, ନା। ଆଚ୍ଛା, ଆଚ୍ଛା, ଆଚ୍ଛା। ଭଲ ହେଇଛି ଆଉ। ମାନେ କୁରକୁଟି ତ ନିହାତି ଥିବା ଦରକାର, ଆଣିଥାନ୍ତ। ଓଡ଼ିଶା ସରକାର GI tag ମିଳିଲାଣି, ସେଟା ଆଣିବ। କୋଉଠୁ ଆସିଛନ୍ତି ଆପଣମାନେ? ମୟୂରଭଞ୍ଜରୁ? ମୟୂରଭଞ୍ଜ କୋଉ କୋଉ? କୋଉ ପଟେ? କୋଉଠୁ? ଯଶୀପୁର। ଆଚ୍ଛା, ଆଚ୍ଛା, ଆଚ୍ଛା। ହଁ, ଗୋଟେ କୁରକୁଟି ବସା ଆଣିକି ରଖିଦେବ। ᱟᱨ ᱵᱟᱲᱟᱭ ᱜᱮᱭᱟᱯᱮ, ᱠᱷᱟᱲᱭᱟ ᱵᱚᱭᱦᱟ ᱠᱚ ᱟᱹᱰᱤ ᱢᱟᱱᱮ ᱵᱚᱰᱟᱢ ᱥᱟᱲ ᱢᱮᱱᱟᱜ ᱛᱟᱠᱚᱣᱟ᱾ ᱚᱱᱟ ᱦᱟᱱᱮ ᱦᱟᱱᱛᱮ ᱨᱮᱠᱚ ᱵᱮᱱᱟᱣ ᱟᱠᱟᱫᱼᱟ᱾ ᱟᱨ ᱦᱟᱱᱛᱮ ᱨᱮ ᱩᱱᱠᱩ ᱧᱮᱞᱮ ᱠᱚᱦᱚᱸ ᱠᱚ ᱪᱟᱥ ᱟᱠᱟᱫ ᱠᱚᱣᱟ, ᱩᱱᱠᱩ ᱠᱚᱯᱮ ᱧᱮᱞ ᱫᱟᱲᱮᱭᱟᱠᱚ ᱛᱟᱵᱚᱱᱟ᱾ ᱚᱱᱮ ᱚᱱᱠᱟ ᱤᱭᱟᱹ ᱦᱟᱸᱰᱟ ᱰᱮᱠᱪᱤ ᱟᱨ ᱚᱱᱟ ᱢᱩᱪᱩ ᱠᱚ ᱢᱮᱱᱟᱜᱼᱟ᱾ ᱟᱨ ᱚᱱᱮ ᱢᱩᱨᱩᱫ ᱥᱟᱠᱟᱢ ᱛᱮ ᱚᱱᱟ ᱤᱭᱟᱹ᱾ ᱦᱮᱸ, ᱦᱮᱸ᱾ ᱟᱯᱮᱭᱟᱜ ᱯᱚᱨᱚᱢᱯᱚᱨᱟ᱾ ᱟᱨ ᱟᱹᱰᱤ ᱪᱚᱨᱚᱠ ᱥᱟᱡᱟᱣ ᱟᱠᱟᱱᱟ᱾ ᱡᱟᱭᱦᱳ, ᱩᱞ ᱵᱟᱜᱟᱱ ᱛᱟᱞᱟᱨᱮ ᱵᱟᱝ? ᱩᱞ ᱵᱟᱜᱟᱱ᱾ ᱟᱨ ᱱᱚᱣᱟ ᱫᱚ ᱱᱮᱥ ᱫᱚ ᱵᱷᱩᱵᱽᱱᱮᱥᱚᱨ ᱨᱮᱱᱟᱜ ᱤᱭᱩᱱᱤᱴ 1 ᱮᱠᱡᱤᱵᱤᱥᱚᱱ ᱜᱨᱟᱣᱩᱱᱰ ᱨᱮ ᱦᱩᱭᱩᱜ ᱠᱟᱱᱟ ᱤᱭᱟᱹ ᱟᱹᱫᱤᱵᱟᱹᱥᱤ ᱢᱮᱞᱟ᱾ ᱟᱨ ᱱᱩᱭ ᱫᱟᱫᱟ ᱛᱤᱠᱤᱱ ᱡᱚᱠᱷᱚᱱ ᱠᱤᱱ ᱦᱮᱡ ᱮᱱᱟ, ᱦᱚᱲ ᱠᱚ ᱞᱟᱹᱭ ᱟᱹᱠᱤᱱ ᱠᱟᱱᱟ 6 ᱱᱚᱢᱵᱚᱨ ᱮᱠᱡᱤᱵᱤᱥᱚᱱ ᱜᱨᱟᱣᱩᱱᱰ, ᱮᱱᱠᱷᱟᱱ ᱚᱸᱰᱮ ᱵᱟᱝᱟ᱾ ᱟᱫ ᱟᱫ ᱛᱮ ᱡᱟᱦᱳ ᱥᱮᱴᱮᱨ ᱟᱠᱟᱱᱟᱞᱤᱧ᱾ ᱚᱱᱟᱜᱮ ᱪᱟᱸᱫᱚ ᱵᱚᱸᱜᱟ ᱴᱷᱮᱱ ᱱᱮᱦᱚᱨ, ᱟᱹᱰᱤ ᱱᱟᱯᱟᱭ ᱛᱮ ᱥᱮᱴᱮᱨ ᱟᱠᱟᱫ ᱞᱤᱧ ᱜᱮᱭᱟ ᱡᱚᱦᱟᱨ ᱛᱮ ᱨᱮᱦᱚᱸ᱾ ᱟᱨ ᱱᱚᱣᱟ ᱦᱩᱭᱩᱜ ᱠᱟᱱᱟ ᱪᱚᱠᱚᱴᱤᱭᱟ ᱵᱷᱩᱸᱡᱤᱭᱟᱞ ᱞᱟᱞ ᱵᱚᱝᱞᱟ᱾ ᱱᱚᱣᱟ ᱫᱚ ᱚᱠᱟ ᱨᱮᱱ ᱦᱚᱲ ᱠᱟᱱᱟ ᱠᱚ ᱱᱟᱦᱟᱜ ᱵᱟᱵᱚᱱ ᱵᱟᱲᱟᱭ ᱟᱠᱟᱫ᱾ ᱡᱟᱭᱦᱳᱠ, ᱱᱚᱜᱼᱚ ᱱᱟ ᱟᱠᱚᱣᱟᱜ ᱫᱷᱚᱨᱚᱢ ᱯᱟᱹᱛᱟᱹᱛ ᱟᱨ ᱡᱟᱦᱟᱸ ᱛᱤᱱᱟᱹᱝ ᱡᱟᱦᱟᱸ ᱧᱮᱞᱚᱜ ᱠᱟᱱᱟ᱾ ᱳᱦᱳ, ᱥᱚᱨᱤ ᱥᱟᱨ, ᱥᱚᱨᱤ, ᱥᱚᱨᱤ᱾ ᱦᱮᱞᱳ, ᱢᱮᱰᱟᱢ, ᱱᱚᱢᱚᱥᱠᱟᱨ, ᱢᱮᱰᱟᱢ, ᱱᱚᱢᱚᱥᱠᱟᱨ᱾ ᱱᱚᱜᱼᱚ ᱱᱚᱝᱠᱟ ᱰᱷᱤᱝᱠᱤ ᱠᱚ ᱢᱮᱱᱟᱜ ᱛᱟᱠᱚᱣᱟ᱾ ᱟᱨ ᱫᱟᱜ ᱧᱩ ᱞᱟᱹᱜᱤᱫ ᱜᱤᱞᱟᱹᱥ ᱦᱚᱸ ᱢᱮᱱᱟᱜ ᱜᱮᱭᱟ᱾ ᱞᱟᱞ ᱵᱟᱝᱞᱟ ᱥᱩᱱᱟᱵᱮᱲᱟ ᱠᱷᱚᱱᱟᱜ ᱠᱚ ᱦᱮᱡ ᱟᱠᱟᱱᱟ ᱱᱩᱠᱩ᱾ ᱠᱚᱨᱟᱯᱩᱴ᱾ ᱦᱮᱸ, ᱱᱩᱣᱟᱯᱚᱲᱟ᱾ ᱯᱟᱹᱧᱪᱩ ᱚᱠᱟ ᱟᱫ ᱮᱱᱟᱭᱟ? ᱫᱮᱣᱜᱷᱚᱨ ᱱᱚᱣᱟ ᱫᱚᱠᱚ ᱢᱮᱛᱟᱜ ᱠᱟᱱᱟ᱾ ᱟᱨ ᱯᱮᱲᱟ ᱟᱭᱳ ᱛᱟᱹᱠᱤᱱ ᱪᱮᱫ ᱠᱚᱪᱚᱝ ᱵᱷᱟᱹᱵᱤᱭᱮᱫᱼᱟ ᱠᱤᱱ, ᱟᱹᱰᱤ ᱜᱟᱱ ᱟᱭᱢᱟ ᱠᱤᱱ ᱵᱷᱟᱹᱵᱤᱛ ᱨᱮ ᱢᱮᱱᱟᱜ ᱠᱤᱱᱟ᱾ ᱡᱟᱦᱳ, ᱟᱹᱰᱤ ᱰᱮᱵᱷᱞᱚᱯᱢᱮᱱᱴ ᱟᱠᱚ ᱮᱜᱽᱨᱤᱠᱟᱞᱪᱟᱨ ᱠᱚ ᱦᱮᱱᱟᱜᱼᱟ, ᱡᱟᱦᱟᱸ ᱨᱮ ᱵᱮᱱᱟᱨ ᱨᱮᱠᱚ ᱯᱷᱞᱮᱥᱤᱝ ᱠᱟᱜᱼᱟ᱾ ᱡᱟᱦᱳ, ᱵᱮᱸᱜᱟᱲ ᱠᱚᱦᱚᱸ ᱡᱚ ᱠᱟᱱᱟ, ᱨᱤᱭᱮᱞ ᱜᱮ ᱟᱹᱜᱩ ᱟᱠᱟᱫ ᱠᱚ᱾ ᱟᱨ ᱱᱩᱠᱩᱣᱟᱜ ᱥᱳᱞᱟᱨ ᱥᱤᱥᱴᱮᱢ ᱦᱚᱸ ᱯᱟᱞᱮᱱ ᱦᱮᱱᱟᱜ ᱟᱠᱟᱫᱼᱟ, ᱱᱚᱰᱮ ᱠᱚ ᱥᱳ ᱟᱠᱟᱫᱼᱟ᱾ ᱪᱟᱥᱚ ᱡᱚᱢᱤ, ᱟᱨ ᱩᱱᱠᱩ ᱫᱚ ᱵᱩᱨᱩ ᱫᱷᱟᱨᱮ ᱨᱮ ᱯᱟᱞᱮᱱ ᱠᱚ ᱛᱟᱦᱮᱱᱟ᱾ ᱱᱩᱣᱟᱯᱚᱲᱟ ᱠᱷᱚᱱᱟᱜ ᱱᱚᱣᱟ ᱥᱴᱚᱞ ᱫᱚ ᱦᱮᱡ ᱟᱠᱟᱱᱟ᱾ ᱛᱚᱵᱮ ᱵᱚᱭᱦᱟ ᱠᱚ, ᱡᱟᱦᱟᱸᱭ ᱠᱚ ᱧᱮᱞ ᱨᱮᱱᱟᱜ ᱟᱨ ᱟᱹᱞᱤᱧ ᱫᱮᱠᱷᱟᱣ ᱧᱚᱜ ᱞᱤᱧ ᱢᱮ᱾ ᱟᱨ ᱢᱤᱫᱴᱟᱝ ᱵᱚᱭᱦᱟ ᱱᱩᱭ ᱵᱞᱚᱜ ᱵᱷᱤᱰᱤᱭᱳ ᱵᱮᱱᱟᱣ, ᱱᱩᱭᱟᱜ ᱤᱭᱟᱹ ᱤᱭᱩᱴᱩᱵᱽ ᱤᱭᱟᱹ, ᱦᱟᱭ᱾ ᱟᱢᱟᱜ ᱤᱭᱟᱹ ᱤᱭᱩᱴᱩᱵᱽ ᱪᱮᱱᱮᱞ ᱞᱟᱹᱭ ᱟᱠᱚ ᱢᱮ᱾ ᱥᱟᱱᱟᱢ ᱠᱚᱜᱮ ᱡᱚᱦᱟᱨ᱾ ᱤᱧᱟᱹᱜ ᱤᱭᱩᱴᱩᱵᱽ ᱪᱮᱱᱮᱞ ᱫᱚ ᱦᱩᱭᱩᱜ ᱠᱟᱱᱟ ᱜᱞᱳᱵᱟᱞ ᱥᱟᱭᱠᱮᱞ, ᱟᱨ ᱥᱟᱱᱟᱢ ᱠᱚᱜᱮ ᱜᱞᱳᱵᱟᱞ ᱥᱟᱭᱠᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱛᱚᱨᱟᱭ ᱢᱟ, ᱟᱨ ᱵᱚ ᱥᱮᱭᱟᱨ ᱢᱟ, ᱵᱮᱥ ᱵᱚᱱ ᱵᱩᱡᱷᱟᱹᱣ ᱠᱷᱟᱱ᱾ ᱟᱨ ᱥᱟᱱᱟᱢ ᱠᱚᱜᱮ ᱟᱨᱫᱟᱥ, ᱚᱱᱟ ᱪᱮᱱᱮᱞ ᱵᱚᱱ ᱢᱤᱫ ᱡᱮᱠᱷᱟ ᱜᱟᱱ ᱵᱚᱱ ᱧᱮᱞ ᱢᱟ ᱱᱤᱦᱟᱹᱛᱤ᱾ ᱢᱟ ᱛᱟᱦᱚᱞᱮ ᱤᱱᱠᱟᱹ ᱫᱷᱟᱨᱟ ᱜᱮ᱾ ᱟᱨ ᱢᱤᱫᱴᱟᱝ ᱠᱟᱛᱷᱟ, ᱱᱩᱭ ᱫᱟᱫᱟ ᱛᱟᱹᱠᱤᱱ ᱫᱚ ᱫᱨᱚᱯᱚᱫᱤ ᱢᱩᱨᱢᱩ ᱴᱷᱮᱱ ᱠᱷᱚᱱᱟᱜ ᱜᱳᱞᱰ ᱢᱮᱰᱟᱞᱤᱥᱴ ᱠᱟᱱᱟ ᱠᱤᱱ, ᱥᱟᱱᱛᱟᱲᱤ ᱥᱟᱵᱡᱮᱠᱴ ᱛᱮ ᱮᱢ ᱮ ᱠᱚᱨᱟᱣ ᱠᱷᱟᱹᱛᱤᱨ, ᱟᱨ ᱵᱷᱟᱹᱜᱤ ᱱᱚᱢᱵᱚᱨ ᱠᱤᱱ ᱟᱹᱜᱩ ᱞᱮᱫ ᱛᱟᱦᱮᱱ᱾ ᱟᱨ ᱚᱱᱟᱜᱮ ᱠᱷᱟᱴᱚ ᱛᱮ ᱠᱟᱹᱴᱤᱡ ᱩᱯᱨᱩᱢᱤᱧ ᱞᱟᱹᱭᱟᱫ ᱯᱮ ᱛᱟᱵᱚᱱᱟ ᱡᱮ ᱟᱡ ᱥᱩᱨ ᱨᱮ ᱤᱧ ᱦᱮᱱᱟᱜ ᱟᱠᱟᱫᱤᱧᱟ ᱟᱨ ᱟᱹᱰᱤ ᱜᱚᱨᱚᱵᱤᱧ ᱟᱹᱭᱠᱟᱹᱣᱟ᱾ ᱟᱨ ᱟᱯᱮ ᱪᱮᱫ ᱞᱮᱠᱟ ᱯᱮ ᱵᱩᱡᱷᱟᱹᱣᱟ, ᱚᱱᱟ ᱠᱚ ᱠᱟᱹᱴᱤᱡ ᱯᱮ ᱞᱟᱹᱭ ᱧᱚᱜ ᱛᱟᱵᱚᱱᱟ᱾ ᱢᱟ ᱫᱟᱫᱟ, ᱟᱢ ᱦᱚᱸ ᱴᱷᱤᱠ ᱜᱮᱭᱟ, ᱴᱷᱤᱠ ᱜᱮᱭᱟ ᱛᱚᱵᱮ᱾ ᱟᱨ ᱱᱚᱜᱼᱚ ᱱᱚᱝᱠᱟ ᱪᱟᱹᱞᱩᱜ ᱠᱟᱱᱟ᱾ ᱱᱤᱛᱚᱜ ᱱᱟᱦᱟᱜ ᱥᱴᱮᱡᱽ ᱯᱨᱳᱜᱨᱟᱢ ᱠᱚ ᱪᱟᱞᱟᱜᱼᱟ ᱟᱭᱢᱟ᱾ ᱱᱚᱛᱮ ᱨᱮ ᱜᱩᱨᱩ ᱜᱚᱢᱠᱮᱭᱟᱜ ᱥᱴᱮᱪᱩ ᱦᱚᱸ ᱢᱮᱱᱟᱜ ᱟᱠᱟᱫᱼᱟ, ᱠᱟᱹᱴᱤᱡ ᱵᱚᱱ ᱧᱮᱞ ᱟᱹᱜᱩᱭᱟ᱾ ᱱᱚᱜᱼᱚ ᱱᱟ ᱵᱟᱜᱟᱱ ᱫᱷᱟᱨᱮ ᱫᱷᱟᱨᱮ ᱛᱮ ᱚᱠᱟ ᱴᱷᱮᱱ ᱪᱚᱝ ᱦᱮᱱᱟᱜᱼᱟ, ᱯᱟᱹᱦᱤᱞ ᱨᱮ ᱢᱤᱫ ᱡᱚᱠᱷᱚᱱ ᱦᱮᱡ ᱞᱮᱱ ᱛᱟᱦᱮᱱᱚᱜ, ᱚᱱᱟ ᱠᱟᱹᱴᱤᱡ ᱵᱚᱱ ᱧᱮᱞ ᱟᱹᱜᱩᱭᱟ᱾ ᱚᱠᱟ ᱥᱮᱫ ᱪᱚᱝ ᱛᱟᱦᱮᱸ ᱠᱟᱱᱟ ᱜᱩᱨᱩ ᱜᱚᱢᱠᱮᱭᱟᱜ ᱥᱴᱮᱪᱩ᱾ ᱥᱴᱮᱪᱩ ᱱᱚᱛᱮ ᱨᱮ ᱜᱩᱨᱩ ᱜᱚᱢᱠᱮᱭᱟᱜ ᱚᱠᱟ ᱴᱷᱮᱱ ᱛᱟᱦᱮᱸ ᱠᱟᱱᱟ? ᱚᱠᱟ ᱴᱷᱮᱱ ᱪᱚᱝ ᱛᱟᱦᱮᱸ ᱠᱟᱱᱟ, ᱞᱟᱠᱚ ᱵᱚᱫᱽᱨᱟ ᱛᱟᱦᱮᱸ ᱠᱟᱱᱟ, ᱛᱚ ᱵᱟᱭ ᱧᱮᱞᱚᱜ ᱠᱟᱱᱟ, ᱵᱟᱝ ᱧᱮᱞ ᱧᱟᱢᱚᱜ ᱠᱟᱱᱟ᱾ ᱡᱟᱦᱳ, ᱚᱱᱠᱟ ᱫᱟᱬᱟ ᱫᱟᱬᱟ ᱛᱮᱜᱮ ᱡᱩᱫᱤ ᱧᱟᱢᱚᱜᱼᱟ ᱱᱟᱦᱟᱜ, ᱡᱟᱦᱳ, ᱢᱤᱫᱴᱟᱝ ᱥᱴᱚᱞ ᱥᱮᱱ ᱵᱚᱱ ᱪᱟᱞᱟᱜᱼᱟ᱾ ᱥᱟᱱᱛᱟᱲ ᱠᱚᱢᱤᱭᱩᱱᱤᱴᱤᱭᱟᱜ ᱵᱳᱭ ᱦᱚᱸ ᱱᱚᱰᱮ ᱧᱟᱢᱚᱜ ᱠᱟᱱᱟ, ᱡᱟᱦᱟᱸᱭ ᱠᱚ ᱯᱟᱲᱦᱟᱣ ᱥᱟᱱᱟ ᱯᱮ ᱛᱟᱵᱚᱱᱟ, ᱦᱤᱡᱩᱜ ᱛᱟᱵᱚᱱ ᱯᱮ᱾ ᱦᱳ, ᱥᱟᱱᱛᱟᱲ, ᱠᱷᱟᱲᱭᱟ, ᱠᱚᱱᱫᱷᱚ ᱠᱚᱣᱟᱜ, ᱠᱷᱟᱲᱭᱟ ᱠᱚᱣᱟᱜ, ᱡᱚᱛᱚ ᱵᱚᱱᱰᱚ ᱠᱚᱣᱟᱜ ᱧᱟᱢᱚᱜ ᱠᱟᱱᱟ᱾ ᱟᱨ ᱥᱴᱚᱞ ᱦᱤᱨᱤ ᱛᱟᱵᱚᱱ ᱯᱮ, ᱡᱟᱦᱟᱸ ᱜᱮ ᱵᱷᱩᱵᱽᱱᱮᱥᱚᱨ ᱵᱟᱥᱤ ᱟᱨ ᱡᱟᱦᱟᱸ ᱛᱤᱱᱟᱹᱜ ᱵᱚᱭᱦᱟ ᱠᱚ ᱱᱚᱝᱠᱟ ᱥᱟᱸᱜᱷᱟᱨ ᱨᱮᱱᱟᱜ ᱢᱚᱱᱮ ᱢᱮᱱᱟᱜ ᱛᱟᱵᱚᱱᱟ, ᱮᱱᱠᱷᱟᱱ ᱱᱚᱣᱟ ᱫᱚ ᱟᱹᱰᱤ ᱤᱭᱟᱹ ᱨᱮᱱᱟᱜ ᱠᱟᱛᱷᱟ ᱠᱟᱱᱟ᱾ ᱟᱨ ᱥᱟᱱᱛᱟᱲᱤ ᱜᱟᱱᱚ ᱠᱳᱣᱥᱚᱞ ᱦᱚᱸ ᱢᱮᱱᱟᱜ ᱟᱠᱟᱫᱼᱟ, ᱢᱤᱫᱴᱟᱝ ᱵᱩᱦᱤ ᱧᱮᱞᱚᱜ ᱠᱟᱱᱟ, ᱟᱯᱮ ᱯᱮ ᱧᱮᱞ ᱫᱟᱲᱮᱭᱟᱜ ᱠᱟᱱᱟ᱾ ᱟᱨ ᱱᱚᱜᱼᱚᱭ ᱛᱟᱨᱟ ᱥᱟᱱᱛᱟᱲᱤ ᱳᱰᱤᱭᱟ ᱚᱵᱷᱤᱫᱷᱟᱱᱚ, ᱱᱚᱣᱟ ᱦᱚᱸ ᱧᱟᱢᱚᱜ ᱠᱟᱱᱟ᱾ ᱟᱨ ᱟᱹᱰᱤᱜᱟᱱ ᱡᱚᱛᱚ ᱡᱚᱱᱚᱡᱟᱹᱛᱤᱭᱟᱜ ᱥᱚᱵᱫᱚ ᱠᱳᱥᱚ ᱱᱚᱰᱮ ᱢᱮᱱᱟᱜᱼᱟ᱾ ପର୍ଯ୍ୟଟକ ଓ ଗବେଷକମାନଙ୍କ ଲାଗି ଏହି ମ୍ୟୁଜିୟମ ହେଉଛି ଏକ ନଲେଜ ହବ୍। ଏଠାରେ ସେମାନଙ୍କ ଲାଗି ଆକର୍ଷଣ ହେଉଛି ଏହାର ସମୃଦ୍ଧ ପାଣ୍ଠି, ଯେଉଁଠି ଜନଜାତିଙ୍କ ସମ୍ପର୍କରେ ରହିଛି 23,000ରୁ ଅଧିକ ମୂଲ୍ୟବାନ ବହି। ᱟᱹᱰᱤᱜᱟᱱ ᱚᱱᱠᱟ ᱥᱴᱚᱞ ᱦᱮᱡ ᱟᱠᱟᱱᱟ, ᱡᱟᱦᱟᱸ ᱢᱤᱢᱤᱫᱴᱟᱝ ᱥᱴᱚᱞ ᱟᱹᱰᱤ ᱡᱳᱨ ᱵᱷᱤᱲ ᱟᱠᱟᱱᱟ᱾ ଆପଣଙ୍କ ଟୁରକୁ ସ୍ମରଣ କରିବା ଭଳି ଅନୁଭବ ଦେବ ଏହି ମ୍ୟୁଜିୟମ। ᱱᱚᱜᱼᱚ ᱱᱚᱝᱠᱟᱛᱮ ᱢᱚᱦᱟᱯᱩᱨᱩᱥ ᱠᱚᱣᱟᱜ ᱥᱴᱮᱪᱩ ᱢᱮᱱᱟᱜ ᱟᱠᱟᱫᱼᱟ᱾ ᱱᱩᱭ ᱦᱩᱭᱩᱜ ᱠᱟᱱᱟᱭ ᱜᱩᱨᱩ ᱢᱟᱝᱜᱟᱭ ᱜᱚᱢᱟᱝᱜᱟ᱾ ᱛᱚ ᱱᱩᱭ ᱪᱮᱫ ᱱᱟᱦᱟᱜ ᱤᱭᱟᱹ ᱞᱮᱫ ᱤᱧ ᱚᱱᱟ ᱵᱟᱹᱧ ᱵᱟᱲᱟᱭ ᱟᱠᱟᱫᱼᱟ᱾ ᱡᱟᱦᱳᱠ, ᱱᱩᱭ ᱦᱚᱸ ᱢᱤᱫᱴᱟᱝ ᱟᱹᱰᱤ ᱢᱟᱨᱟᱝ ᱜᱩᱨᱩ ᱠᱟᱱ ᱜᱮᱭᱟᱭ᱾ ᱟᱨ ᱤᱱᱟᱹ ᱯᱚᱨᱮ ᱟᱨᱦᱚᱸ ᱱᱚᱝᱠᱟ ᱛᱮᱠᱚ ᱥᱴᱮᱪᱩ ᱢᱮᱱᱟᱜ ᱟᱠᱟᱫᱼᱟ ᱟᱹᱰᱤ ᱟᱭᱢᱟ᱾ ᱱᱩᱭ ᱦᱩᱭᱩᱜ ᱠᱟᱱᱟ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ᱾ ᱟᱨ ᱟᱯᱮ ᱯᱮ ᱧᱮᱞ ᱫᱟᱲᱮᱭᱟᱜᱼᱟ ᱵᱷᱩᱵᱽᱱᱮᱥᱚᱨ ᱛᱟᱞᱟᱨᱮ ᱨᱚᱜᱷᱩᱱᱟᱛᱷ ᱢᱩᱨᱢᱩᱣᱟᱜ ᱢᱤᱫᱴᱟᱝ ᱥᱴᱮᱪᱩ ᱢᱮᱱᱟᱜᱼᱟ, ᱡᱟᱦᱟᱸ ᱫᱚ ᱮᱠᱡᱤᱵᱤᱥᱚᱱ ᱯᱷᱤᱞᱰ ᱤᱭᱩᱱᱤᱴ 1 ᱨᱮ, ᱱᱚᱣᱟ ᱜᱮ ᱢᱤᱫᱴᱟᱝ ᱠᱟᱱᱟ᱾ ᱟᱨ ᱤᱱᱟᱹ ᱯᱚᱨᱮ ᱢᱮᱱᱟᱜ ᱟᱠᱟᱫᱟ ᱥᱚᱦᱤᱫ ᱞᱚᱠᱷᱢᱚᱱ ᱱᱟᱭᱮᱠ᱾ ᱱᱩᱭ ᱟᱵᱚ ᱵᱷᱟᱨᱚᱛ ᱫᱤᱥᱚᱢ ᱥᱟᱫᱷᱤᱱ ᱞᱟᱹᱜᱤᱫ, ᱯᱷᱩᱨᱜᱟᱹᱞ ᱞᱟᱹᱜᱤᱫ ᱟᱡᱟᱜ ᱡᱤᱣᱤ ᱦᱚᱸ ᱡᱤᱣᱤ ᱟᱨ ᱦᱚᱲᱢᱚ ᱦᱚᱲᱢᱚᱭ ᱟᱞᱟᱭ ᱞᱮᱫ ᱛᱟᱦᱮᱱ᱾ ᱟᱨ ᱱᱩᱭ ᱟᱯᱮ ᱱᱚᱣᱟ ᱱᱚᱰᱮ ᱯᱮ ᱧᱮᱞ ᱫᱟᱲᱮᱭᱟᱭ ᱛᱟᱵᱚᱱᱟ᱾ ᱦᱮᱸ᱾ ᱛᱮᱦᱮᱧᱟᱜ ᱞᱟᱭᱤᱵᱷ ᱫᱚ ᱱᱤᱱᱟᱹᱜ ᱜᱮᱵᱚᱱ ᱫᱚᱦᱚᱭᱟ᱾ ᱢᱟ ᱛᱚᱵᱮ ᱥᱟᱱᱟᱢ ᱠᱚ ᱡᱚᱦᱟᱨ᱾ ᱛᱮᱦᱮᱧᱟᱜ ᱞᱟᱭᱤᱵᱷ ᱵᱷᱤᱰᱤᱭᱳ ᱫᱚ ᱱᱚᱰᱮ ᱵᱚᱱ ᱢᱩᱪᱟᱹᱫᱟ᱾ ᱤᱱᱠᱟᱹ ᱜᱤᱧ ᱫᱚᱦᱚᱭᱮᱫ ᱛᱟᱵᱚᱱᱟ, ᱢᱟ ᱡᱚᱦᱟᱨ᱾ ଆଉ ବର୍ଷା ଦିନ ସମୟ ଚାଷ କରିବା ପାଇଁ ସେମାନେ ହଳ ଚାଷ କରିବା ପାଇଁ ହଳ।